ᱱᱩᱭ ᱱᱚᱣᱟ ᱵᱳᱭ ᱮᱢ ᱦᱩᱭᱱᱟ᱾ ᱱᱚᱣᱟ ᱵᱟᱨᱟᱦᱤ ᱯᱚᱛᱨᱤᱠᱟ ᱮᱵᱚᱝ ᱦᱮᱢᱟᱞ ᱟᱲᱟᱝ ᱯᱚᱛᱨᱤᱠᱟ ᱫᱚ ᱵᱟᱱᱟᱨ ᱜᱮ All India Santali Writers Association North Bengal Zone ᱯᱟᱦᱴᱟ ᱠᱷᱚᱱ ᱚᱰᱚᱠᱚᱜ ᱠᱟᱱ ᱛᱟᱵᱚᱱᱟ᱾ ᱱᱩᱭ ᱵᱟᱹᱵᱩ ᱠᱚᱲᱟ ᱮᱢ ᱦᱩᱭᱱᱟ᱾ ᱛᱚ ᱡᱚᱦᱟᱨ ᱥᱟᱱᱟᱢ ᱜᱟᱛᱮ ᱠᱚ, ᱛᱤᱦᱤᱧ ᱱᱚᱰᱮ ᱢᱤᱫᱴᱮᱱ ᱜᱚᱝᱠᱮ ᱵᱚᱱ ᱧᱟᱢ ᱠᱟᱫᱮᱭᱟ᱾ ᱛᱚ ᱩᱱᱤ ᱜᱚᱝᱠᱮ ᱦᱚᱸ ᱱᱚᱣᱟ ᱡᱟᱦᱟᱸ ᱥᱟᱱᱛᱟᱞᱤ ᱯᱟᱹᱨᱥᱤ ᱵᱚᱨᱱᱚ ᱯᱚᱨᱤᱪᱚᱭ ᱯᱚᱛᱚᱵ ᱵᱚᱱ ᱮᱢᱟᱣᱟᱭᱟ᱾ ᱧᱩᱛᱩᱢ ᱛᱟᱭ ᱫᱩᱨᱜᱟ ᱫᱟᱥ ᱠᱤᱥᱠᱩ᱾ ᱪᱟᱪᱚᱦᱟᱨᱟ ᱨᱮᱱ ᱧᱮᱧᱮᱞᱤᱭᱟᱹ ᱠᱚ ᱥᱟᱱᱟᱢ ᱠᱚ ᱜᱮ ᱡᱚᱦᱟᱨ᱾ ᱡᱟᱦᱟᱸᱭ ᱠᱚᱯᱮ ᱧᱮᱞᱮᱫ ᱛᱟᱵᱚᱱᱟ, ᱦᱚᱸᱜᱼᱚ ᱱᱟ ᱪᱟᱪᱚᱦᱟᱨᱟ ᱡᱟᱦᱟᱸ ᱵᱚᱨᱱᱚ ᱯᱚᱨᱤᱪᱚᱭ ᱢᱮᱱᱛᱮ ᱢᱤᱫᱴᱟᱝ ᱯᱚᱛᱚᱵ ᱚᱰᱚᱠ ᱠᱟᱱ ᱛᱟᱵᱚᱱᱟ, ᱡᱟᱦᱟᱸ ᱫᱚ ᱚᱞᱪᱤᱠᱤ ᱯᱟᱥᱱᱟᱣ ᱞᱟᱹᱜᱤᱫ ᱱᱩᱭ ᱟᱵᱚᱨᱮᱱ ᱯᱚᱨᱤᱛᱳᱥ ᱵᱟᱹᱵᱩ, ᱯᱚᱨᱤᱛᱳᱥ ᱥᱚᱨᱮᱱ, ᱱᱩᱭ ᱪᱟᱪᱚᱦᱟᱨᱟ ᱨᱮᱱ ᱯᱷᱮᱥᱵᱩᱠ ᱯᱮᱡᱽ ᱨᱮᱱ ᱵᱷᱞᱚᱜᱟᱨ ᱠᱟᱱ ᱛᱟᱵᱚᱱᱟᱭ᱾ ᱱᱚᱣᱟ ᱪᱟᱪᱚᱦᱟᱨᱟ ᱛᱟᱞᱟᱛᱮ ᱟᱵᱚ ᱦᱚᱲ ᱦᱚᱯᱚᱱᱟᱜ ᱥᱮ ᱥᱟᱱᱛᱟᱲ ᱥᱚᱢᱟᱡᱽ ᱨᱮᱱᱟᱜ ᱟᱭᱢᱟ ᱠᱤᱪᱷᱩ ᱢᱚᱡᱽ ᱢᱚᱡᱽ ᱡᱤᱱᱤᱥᱮ ᱥᱟᱵ ᱨᱟᱠᱟᱵᱮᱫ ᱛᱟᱵᱚᱱᱟ᱾ ᱡᱟᱦᱟᱸ ᱞᱮᱠᱟ ᱟᱹᱨᱤᱪᱟᱹᱞᱤ ᱤᱫᱤ ᱠᱟᱛᱮ ᱥᱮ ᱚᱞᱪᱤᱠᱤ ᱤᱫᱤ ᱠᱟᱛᱮ ᱥᱮ ᱞᱟᱭᱼᱞᱟᱠᱪᱟᱨ ᱤᱫᱤ ᱠᱟᱛᱮ, ᱱᱚᱣᱟ ᱪᱟᱪᱚᱦᱟᱨᱟ ᱢᱟᱫᱽᱫᱷᱚᱢ ᱛᱮ ᱱᱩᱭ ᱵᱟᱹᱵᱩ ᱠᱚᱲᱟ ᱥᱮ ᱯᱚᱨᱤᱛᱳᱥ ᱥᱚᱨᱮᱱ ᱟᱭᱢᱟ ᱞᱮᱠᱟᱱ ᱜᱩᱱᱟᱱᱟᱜ ᱠᱷᱚᱵᱚᱨ ᱠᱚᱭ ᱯᱟᱥᱱᱟᱣᱮᱫ ᱛᱟᱵᱚᱱᱟ᱾ ᱞᱮᱛᱟᱲ ᱜᱮ ᱪᱷᱩᱴᱟᱹᱣ ᱠᱟᱱ ᱛᱟᱵᱚᱱᱟ, ᱚᱱᱟ ᱦᱚᱛᱮᱡ ᱛᱮ ᱥᱟᱭ ᱥᱟᱭ ᱥᱟᱨᱦᱟᱣ ᱪᱟᱞ ᱦᱩᱭᱩᱜ ᱠᱟᱱᱟ᱾ ᱵᱟᱹᱵᱩ ᱦᱚᱲ, ᱱᱚᱣᱟ ᱵᱟᱨᱟᱦᱤ ᱢᱮᱱᱛᱮ ᱯᱚᱛᱨᱤᱠᱟ ᱱᱚᱨᱛᱷ ᱵᱮᱝᱜᱚᱞ ᱡᱳᱱ ᱠᱷᱚᱱ ᱚᱰᱚᱠᱚᱜ ᱠᱟᱱᱟ᱾ ᱱᱚᱣᱟ ᱱᱚᱨᱛᱷ ᱵᱮᱝᱜᱚᱞ ᱡᱳᱱ ᱠᱷᱚᱱ ᱱᱚᱣᱟ ᱵᱟᱨᱟᱦᱤ ᱯᱚᱛᱨᱤᱠᱟ ᱮᱵᱚᱝ ᱦᱮᱢᱟᱞ ᱟᱲᱟᱝ ᱯᱚᱛᱨᱤᱠᱟ ᱵᱟᱱᱟᱨ ᱜᱮ ᱚᱞᱪᱤᱠᱤ ᱛᱮ ᱚᱰᱚᱠᱚᱜ ᱠᱟᱱᱟ᱾ ᱱᱚᱣᱟ ᱦᱚᱸ ᱢᱤᱫᱴᱟᱝ ᱚᱞᱪᱤᱠᱤ ᱯᱟᱥᱱᱟᱣ ᱞᱟᱹᱜᱤᱫ ᱢᱤᱫᱴᱟᱝ ᱟᱹᱰᱤ ᱢᱟᱨᱟᱝ ᱢᱤᱫᱴᱟᱝ ᱠᱩᱨᱩᱢᱩᱴᱩ ᱠᱟᱱᱟ᱾ ᱱᱩᱭ ᱢᱟᱫᱽᱫᱷᱚᱢ ᱛᱮ ᱡᱟᱛᱮ ᱟᱨᱦᱚᱸ ᱯᱟᱥᱱᱟᱜ ᱛᱟᱵᱚᱱ ᱢᱟ, ᱱᱚᱣᱟ ᱜᱮ ᱢᱤᱫᱴᱟᱝ ᱟᱨ ᱢᱤᱫᱴᱟᱝ ᱠᱩᱨᱩᱢᱩᱴᱩ ᱪᱷᱩᱴᱟᱹᱣ ᱦᱩᱭ ᱠᱟᱱᱟ᱾ ᱱᱩᱭ ᱱᱚᱣᱟ ᱵᱳᱭ ᱮᱢ ᱦᱩᱭᱱᱟ᱾ ᱱᱚᱣᱟ ᱵᱟᱨᱟᱦᱤ ᱯᱚᱛᱨᱤᱠᱟ ᱮᱵᱚᱝ ᱦᱮᱢᱟᱞ ᱟᱲᱟᱝ ᱯᱚᱛᱨᱤᱠᱟ ᱫᱚ ᱵᱟᱱᱟᱨ ᱜᱮ All India Santali Writers Association North Bengal Zone ᱯᱟᱦᱴᱟ ᱠᱷᱚᱱ ᱚᱰᱚᱠᱚᱜ ᱠᱟᱱ ᱛᱟᱵᱚᱱᱟ᱾ ᱱᱩᱭ ᱵᱟᱹᱵᱩ ᱠᱚᱲᱟ ᱮᱢ ᱦᱩᱭᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱛᱚ ᱟᱹᱰᱤ ᱟᱹᱰᱤ ᱥᱟᱨᱦᱟᱣ ᱭᱟ ᱱᱩᱭ ᱫᱩᱨᱜᱟ ᱫᱟᱥ ᱜᱚᱝᱠᱮ᱾ ᱛᱚ ᱱᱚᱣᱟ ᱵᱟᱨᱟᱦᱤ ᱟᱨ ᱦᱮᱢᱟᱞ ᱟᱲᱟᱝ ᱯᱚᱛᱚᱵ ᱮᱢ ᱞᱟᱹᱜᱤᱫ᱾ ᱛᱚ ᱥᱟᱱᱟᱢ ᱠᱚ ᱱᱚᱣᱟ ᱵᱟᱨᱟᱦᱤ ᱟᱨ ᱦᱮᱢᱟᱞ ᱟᱲᱟᱝ ᱯᱚᱛᱚᱵ ᱤᱧ ᱡᱟᱦᱟᱸ ᱱᱚᱣᱟ ᱢᱮᱱᱟᱜᱼᱟ, ᱱᱚᱣᱟ ᱯᱚᱛᱨᱤᱠᱟ ᱵᱳᱭ ᱨᱮ ᱡᱟᱦᱟᱸ ᱛᱤᱱᱟᱹᱜ ᱜᱮ ᱚᱞ ᱢᱮᱱᱟᱜᱼᱟ, ᱛᱤᱦᱤᱧ ᱟᱯᱮ ᱚᱱᱟ ᱠᱚᱧ ᱞᱟᱹᱭ ᱥᱚᱫᱚᱨ ᱨᱮᱭᱟᱜ ᱤᱧ ᱪᱮᱥᱴᱟᱭᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾